ᱤᱧ ᱱᱤᱱᱟᱹᱜ ᱫᱩᱠᱤᱧ ᱵᱩᱡᱷᱟᱹᱣ ᱮᱫᱟ, ᱟᱹᱰᱤ ᱫᱩᱠᱤᱧ ᱵᱩᱡᱷᱟᱹᱣ ᱮᱫᱟ ᱡᱮ ᱤᱧ ᱦᱚᱸ ᱨᱟᱨᱟᱜ ᱜᱮ ᱥᱟᱱᱟᱭᱮᱫᱤᱧ ᱠᱟᱱᱟ, ᱢᱮᱱᱠᱷᱟᱱ ᱪᱤᱠᱟᱹᱭᱟᱢ? ᱪᱮᱫᱟᱜ ᱥᱮ ᱩᱱᱤ ᱡᱩᱫᱤ ᱯᱮᱥᱮᱱᱴ ᱠᱟᱱᱟ, ᱛᱚ ᱱᱤᱝᱠᱟᱱ ᱦᱚᱲ ᱦᱚᱸ ᱡᱩᱫᱤ ᱩᱱᱟᱹᱜ ᱡᱩᱫᱤᱢ ᱟᱨᱜᱮᱢ ᱤᱢᱳᱥᱚᱱᱟᱞᱚᱜᱼᱟ ᱥᱮ ᱟᱨᱦᱚᱸᱢ ᱫᱩᱠᱩᱜ ᱟᱢ, ᱛᱚ ᱯᱟᱞᱮᱱ ᱤᱧ ᱦᱚᱸ ᱯᱟᱞᱮᱧ ᱵᱤᱢᱟᱨ ᱫᱟᱲᱮᱭᱟᱜᱼᱟ, ᱟᱞᱮ ᱠᱚᱦᱚᱸ ᱞᱮ ᱵᱤᱢᱟᱨ ᱫᱟᱲᱮᱭᱟᱜᱼᱟ᱾ ᱚᱱᱟ ᱤᱭᱟᱹᱛᱮ ᱢᱟᱱᱮ ᱥᱟᱦᱟᱣ ᱦᱩᱭᱩᱜ ᱠᱟᱱᱟ ᱟᱨ ᱢᱟᱱᱮ ᱢᱚᱴ ᱠᱟᱛᱮ ᱛᱟᱦᱮᱱ ᱦᱩᱭᱩᱜ ᱠᱟᱱᱟ ᱡᱮ ᱩᱱᱤ ᱵᱤᱢᱟᱨ ᱟᱠᱟᱱ ᱠᱷᱟᱡ ᱤᱧ ᱫᱚ ᱠᱮᱴᱮᱡ ᱜᱤᱧ ᱛᱟᱦᱮᱱᱟ, ᱤᱧ ᱠᱮᱴᱮᱡ ᱤᱧ ᱛᱟᱦᱮᱱ ᱠᱷᱟᱱ ᱜᱮ ᱩᱱᱤ ᱡᱟᱦᱟᱱᱟᱜ ᱨᱮ ᱦᱟᱱᱟ ᱱᱚᱣᱟ ᱨᱮ 500 ᱴᱟᱠᱟ ᱡᱟᱦᱟᱸ ᱞᱮᱠᱟ ᱟᱯᱮᱭᱟᱜ ᱤᱱᱠᱟᱢ ᱢᱮᱱᱟᱜᱼᱟ ᱚᱱᱟ ᱦᱤᱥᱟᱹᱵ ᱛᱮ ᱟᱯᱮ ᱮᱢᱚᱜ ᱛᱟᱵᱚᱱ ᱯᱮ, ᱡᱟᱠᱮ ᱱᱩᱭᱟᱜ ᱡᱤᱵᱚᱱ ᱵᱟᱧᱪᱟᱣ ᱫᱟᱲᱮᱭᱟᱜ ᱟᱨ ᱱᱩᱭ ᱟᱨᱦᱚᱸ ᱫᱚᱵᱟᱨᱟ ᱱᱟᱯᱟᱭ ᱠᱟᱛᱮ ᱢᱚᱡᱽ ᱢᱚᱡᱽ ᱥᱚᱨᱴ ᱯᱷᱤᱞᱢ ᱮ ᱟᱹᱜᱩᱭ, ᱟᱵᱚ ᱞᱟᱹᱜᱤᱫ ᱢᱚᱡᱽ ᱢᱚᱡᱽ ᱵᱷᱤᱰᱤᱭᱳ ᱟᱹᱜᱩᱭ᱾ ᱟᱨ ᱥᱟᱶᱛᱮ ᱥᱚᱢᱟᱡᱽ ᱠᱟᱹᱢᱤ ᱨᱮ ᱡᱟᱦᱟᱸ ᱱᱩᱭ ᱢᱮᱱᱟᱭᱟ, ᱱᱩᱭ ᱟᱹᱰᱤ ᱡᱟᱹᱥᱛᱤ ᱨᱤᱠᱤᱲ ᱢᱚᱱᱮᱛᱮ ᱥᱚᱢᱟᱡᱽ ᱠᱟᱹᱢᱤ ᱨᱮ ᱢᱮᱱᱟᱭᱟ᱾ ᱡᱮᱢᱚᱱ ᱠᱩᱲᱢᱤ ᱡᱟᱦᱟᱸ ᱠᱚ ᱮᱥᱴᱤ ᱨᱮᱠᱚ ᱥᱟᱢᱤᱞᱚᱜ ᱠᱟᱱᱟ, ᱚᱱᱟ ᱟᱱᱫᱳᱞᱚᱱ ᱨᱮᱦᱚᱸ ᱱᱩᱭ ᱟᱹᱰᱤ ᱡᱟᱹᱥᱛᱤ ᱥᱮᱞᱮᱫ ᱨᱮ ᱢᱮᱱᱟᱭᱟ᱾ ᱥᱟᱶᱛᱮ ᱜᱨᱟᱢ ᱥᱟᱵᱷᱟ ᱡᱟᱦᱟᱸ ᱟᱱᱫᱳᱞᱚᱱ ᱟᱵᱚ ᱵᱚ ᱦᱩᱭ ᱦᱚᱪᱚᱭᱮᱫᱟ, ᱚᱱᱟ ᱨᱮᱦᱚᱸ ᱟᱹᱰᱤ ᱡᱟᱹᱥᱛᱤ ᱥᱮᱞᱮᱫ ᱢᱮᱱᱟᱭᱟ᱾ ᱥᱟᱱᱟᱢ ᱠᱚ ᱡᱚᱦᱟᱨ᱾ ᱛᱚ ᱛᱮᱦᱮᱧ ᱫᱚ ᱱᱚᱣᱟ ᱦᱟᱸᱥᱫᱟ ᱞᱟᱭᱤᱯᱷ ᱤᱭᱩᱴᱩᱵᱽ ᱪᱮᱱᱮᱞ ᱨᱮ ᱟᱯᱮ ᱡᱚᱛᱚ ᱠᱚ ᱤᱧ ᱜᱤᱧ ᱥᱟᱹᱜᱩᱱ ᱫᱟᱨᱟᱢᱮᱫ ᱯᱮᱭᱟ᱾ ᱟᱨ ᱪᱮᱫᱟᱜ ᱤᱧ ᱥᱟᱹᱜᱩᱱ ᱫᱟᱨᱟᱢᱮᱫ ᱯᱮᱭᱟ, ᱟᱯᱮ ᱯᱟᱞᱮ ᱵᱟᱯᱮ ᱵᱩᱡᱷᱟᱹᱣ ᱫᱟᱲᱮᱭᱟᱜ ᱠᱟᱱᱟ᱾ ᱛᱚ ᱱᱚᱣᱟ ᱞᱟᱦᱟ ᱯᱟᱞᱮ ᱢᱤᱫᱴᱮᱱ ᱵᱷᱤᱰᱤᱭᱳ ᱯᱮ ᱧᱮᱞ ᱠᱟᱜ ᱜᱮᱭᱟ, ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱮ ᱤᱧ ᱟᱯᱞᱳᱰ ᱠᱟᱜᱼᱟ᱾ ᱤᱧ ᱢᱟᱯᱮ ᱩᱨᱩᱢᱤᱧ ᱠᱟᱱ ᱜᱮ, ᱤᱧ ᱫᱚ ᱵᱤᱨᱮᱱᱫᱨᱚ ᱥᱚᱨᱮᱱ, ᱟᱨ ᱤᱧᱟᱹᱜ ᱥᱟᱱᱛᱟᱞᱤ ᱟᱲᱟᱝ ᱤᱭᱩᱴᱩᱵᱽ ᱪᱮᱱᱮᱞ ᱢᱮᱱᱟᱜᱼᱟ᱾ ᱟᱨ ᱚᱱᱟ ᱥᱟᱶᱛᱮ ᱱᱚᱣᱟ ᱦᱟᱸᱥᱫᱟ ᱞᱟᱭᱤᱯᱷ ᱨᱮᱦᱚᱸᱧ ᱠᱟᱹᱢᱤ ᱵᱟᱲᱟᱭ ᱜᱮᱭᱟ᱾ ᱛᱚᱵᱮ ᱵᱟᱯᱮ ᱵᱩᱡᱷᱟᱹᱣ ᱫᱟᱲᱮᱭᱟᱜ ᱠᱟᱱᱟ ᱡᱮ ᱛᱮᱦᱮᱧ ᱫᱚ ᱟᱹᱠᱷᱤᱨ ᱱᱩᱭ ᱪᱮᱫᱟᱜ ᱮ ᱨᱚᱲᱮᱜᱼᱟ ᱦᱟᱸᱥᱫᱟ ᱞᱟᱭᱤᱯᱷ ᱠᱷᱚᱡ, ᱪᱮᱫᱟᱜ ᱥᱮ ᱦᱟᱸᱥᱫᱟ ᱞᱟᱭᱤᱯᱷ ᱨᱮᱱ ᱛᱚ ᱱᱩᱭ ᱫᱚ ᱳᱱᱟᱨ ᱵᱟᱝ ᱠᱟᱱᱟᱭ᱾ ᱢᱮᱱᱠᱷᱟᱱ ᱟᱹᱰᱤ ᱫᱩᱠ ᱨᱮᱱᱟᱜ ᱠᱟᱛᱷᱟ ᱠᱟᱱᱟ ᱡᱮ ᱦᱟᱸᱥᱫᱟ ᱞᱟᱭᱤᱯᱷ ᱟᱵᱚᱨᱮᱱ ᱟᱹᱰᱤ ᱠᱟᱹᱦᱤᱞ ᱚᱵᱚᱥᱛᱷᱟ ᱨᱮ ᱢᱮᱱᱟᱭᱟ᱾ ᱩᱱᱤ ᱫᱚ ᱦᱟᱨᱴ ᱮᱴᱮᱠ ᱞᱮᱠᱟ ᱧᱟᱢ ᱟᱠᱟᱫᱮᱭᱟ᱾ ᱟᱨ ᱦᱟᱨᱴ ᱮᱴᱮᱠ ᱞᱮᱠᱟ ᱧᱟᱢ ᱟᱠᱟᱫᱮ ᱛᱮ ᱚᱸᱰᱮ ᱯᱟᱹᱦᱤᱞ ᱫᱚ ᱱᱚᱝᱠᱟ ᱦᱩᱭᱱᱟ ᱡᱮ ᱡᱟᱦᱟᱸ 4 ᱡᱩᱞᱟᱭ ᱦᱤᱞᱳᱜ ᱡᱟᱦᱟᱸ ᱡᱷᱟᱲᱠᱷᱚᱸᱰ ᱵᱚᱱᱫᱷ ᱛᱟᱦᱮᱸ ᱠᱟᱱᱟ, ᱩᱱ ᱦᱤᱞᱳᱜ ᱜᱮ ᱡᱷᱟᱲᱠᱷᱚᱸᱰ ᱵᱚᱱᱫᱷ ᱨᱮ ᱥᱮᱞᱮᱫᱚᱜ ᱞᱟᱹᱜᱤᱫ ᱩᱱᱤ ᱦᱚᱸᱭ ᱪᱟᱞᱟᱣ ᱞᱮᱱᱟᱭ᱾ ᱟᱨ ᱚᱸᱰᱮ ᱜᱮ ᱥᱮᱞᱮᱫ ᱮᱱᱟᱭ, ᱡᱤᱴᱤ ᱨᱳᱰ ᱠᱚ ᱵᱚᱱᱫᱷ ᱠᱮᱜᱼᱟ᱾ ᱟᱨ ᱚᱱᱟ ᱛᱟᱭᱚᱢ ᱡᱟᱦᱟᱸ ᱨᱮᱞᱣᱮ ᱴᱨᱮᱠ ᱡᱟᱦᱟᱸ ᱛᱟᱦᱮᱸ ᱠᱟᱱᱟ, ᱚᱱᱟ ᱯᱨᱚᱫᱷᱟᱱ ᱠᱷᱟᱱᱛᱟ ᱨᱮᱞᱣᱮ ᱥᱴᱮᱥᱚᱱ ᱴᱷᱮᱡ, ᱚᱸᱰᱮ ᱦᱚᱸᱠᱚ ᱵᱚᱱᱫᱷ ᱠᱮᱜᱼᱟ᱾ ᱛᱚ ᱚᱱᱟ ᱛᱟᱭᱚᱢ ᱜᱮ ᱟᱹᱰᱤ ᱟᱭᱢᱟ ᱦᱚᱲᱟᱜ ᱤᱱᱴᱟᱨᱵᱷᱤᱭᱩ ᱠᱚ ᱦᱟᱛᱟᱣ ᱵᱟᱲᱟ ᱠᱮᱜᱼᱟ᱾ ᱛᱚ ᱩᱱ ᱜᱷᱟᱹᱲᱤᱡ ᱜᱮ ᱚᱠᱟ ᱞᱮᱠᱟ ᱪᱚᱭ ᱵᱩᱡᱷᱟᱹᱣ ᱠᱮᱜᱼᱟ ᱩᱱᱤ, ᱡᱷᱩᱢ ᱡᱷᱩᱢ ᱜᱮᱭ ᱵᱩᱡᱽ ᱠᱮᱜᱼᱟ, ᱪᱚᱠᱠᱚᱨ ᱪᱚᱠᱠᱚᱨᱮ ᱵᱩᱡᱷᱟᱹᱣ ᱠᱮᱜᱼᱟ, ᱟᱨ ᱚᱱᱟ ᱥᱟᱶᱛᱮ ᱠᱚᱲᱟᱢ ᱦᱟᱹᱥᱩ ᱦᱟᱹᱥᱩᱭ ᱵᱩᱡᱽ ᱠᱮᱜᱼᱟ, ᱫᱷᱟᱠ ᱫᱷᱟᱠᱮ ᱵᱩᱡᱽ ᱠᱮᱜᱼᱟ᱾ ᱛᱚ ᱚᱱᱠᱟ ᱠᱷᱟᱡ ᱛᱟᱠᱮ ᱠᱚ ᱧᱮᱞ ᱠᱮᱫᱮᱭᱟ, ᱜᱟᱛᱮ ᱠᱚᱲᱟ ᱠᱚ ᱧᱮᱞ ᱠᱮᱫᱮᱭᱟ ᱡᱮ ᱩᱞᱴᱟᱹᱜ ᱠᱟᱱᱟᱭ ᱦᱟᱹᱥᱩ ᱛᱮ᱾ ᱛᱚ ᱩᱱ ᱜᱷᱟᱹᱲᱤᱡ ᱜᱮ ᱦᱚᱥᱯᱤᱴᱟᱞ ᱠᱚ ᱟᱹᱜᱩ ᱠᱮᱫᱮᱭᱟ, ᱦᱤᱞᱢᱮᱠᱥ ᱦᱚᱥᱯᱤᱴᱟᱞ, ᱡᱟᱦᱟᱸ ᱫᱚ ᱜᱳᱵᱤᱱᱫᱽᱯᱩᱨ ᱨᱮ ᱢᱮᱱᱟᱜᱼᱟ᱾ ᱟᱨ ᱚᱸᱰᱮ ᱛᱚᱠᱷᱚᱱ ᱰᱚᱠᱴᱚᱨᱮ ᱧᱮᱞ ᱠᱮᱫᱮᱭᱟ, ᱛᱚ ᱩᱱᱤ ᱢᱮᱱᱮᱫᱼᱟ, "ᱱᱩᱭ ᱫᱚ ᱦᱟᱨᱴ ᱯᱮᱥᱮᱱᱴ ᱠᱟᱱᱟᱭ, ᱱᱩᱭ ᱫᱚ ᱦᱟᱨᱴ ᱨᱮᱱᱟᱜ ᱯᱨᱚᱵᱞᱮᱢ ᱠᱟᱱ ᱛᱟᱭᱟ, ᱫᱤᱠᱠᱟᱛ ᱜᱮᱭᱟ, ᱱᱩᱭ ᱫᱚ ᱤᱧ ᱫᱚ ᱵᱟᱝ ᱦᱩᱭᱩᱜᱼᱟ᱾" ᱛᱚ ᱚᱸᱰᱮ ᱠᱷᱚᱱ ᱞᱮ ᱟᱹᱜᱩ ᱠᱮᱫᱮᱭᱟ, ᱚᱸᱰᱮ ᱠᱷᱚᱱ ᱤᱧ ᱫᱚ ᱵᱟᱹᱧ ᱛᱟᱦᱮᱸ ᱠᱟᱱᱟ, ᱛᱚ ᱟᱠᱚᱨᱮᱱ ᱜᱟᱨᱡᱮᱱ ᱜᱮᱠᱚ ᱛᱟᱦᱮᱸ ᱠᱟᱱᱟ, ᱚᱱᱟ ᱥᱟᱶᱛᱮ ᱜᱟᱛᱮ ᱠᱚᱲᱟ ᱠᱚ ᱛᱟᱦᱮᱸ ᱠᱟᱱᱟ᱾ ᱟᱹᱜᱩ ᱠᱮᱫᱮᱭᱟᱠᱚ ᱟᱥᱟᱨᱯᱷᱤᱭᱟ ᱦᱚᱥᱯᱤᱴᱟᱞ ᱫᱷᱟᱱᱵᱟᱫᱽ ᱨᱮ᱾ ᱛᱚ ᱚᱸᱰᱮ ᱮᱰᱢᱤᱴ ᱦᱩᱭᱱᱟ᱾ ᱮᱰᱢᱤᱴ ᱠᱮᱫ ᱵᱟᱫᱽ ᱚᱸᱰᱮ ᱜᱮ ᱪᱮᱠᱟᱯ ᱦᱩᱭᱱᱟ, ᱧᱮᱞ ᱠᱮᱫᱮᱭᱟᱠᱚ, ᱰᱚᱠᱴᱚᱨ ᱠᱚ ᱧᱮᱞ ᱠᱮᱫᱮᱭᱟ᱾ ᱛᱚ ᱩᱱᱠᱩ ᱠᱚ ᱢᱮᱱ ᱠᱮᱜᱼᱟ ᱡᱮ ᱱᱚᱣᱟ ᱫᱚ ᱛᱷᱚᱲᱟ ᱯᱚᱡᱤᱥᱚᱱ ᱱᱩᱭᱟᱜ ᱠᱷᱟᱨᱟᱯ ᱧᱚᱜ ᱜᱮᱛᱟᱭᱟ, ᱟᱨ ᱱᱩᱭᱟᱜ ᱫᱚ ᱦᱟᱨᱴ ᱨᱮᱱᱟᱜ ᱯᱨᱚᱵᱞᱮᱢ ᱠᱟᱱᱟ᱾ ᱟᱨ ᱦᱟᱨᱴ ᱨᱮ ᱡᱟᱦᱟᱸ ᱢᱮᱱᱟᱜᱼᱟ, ᱦᱟᱨᱴ ᱨᱮ ᱟᱵᱚᱣᱟᱜ ᱢᱮᱱᱟᱜ ᱛᱟᱵᱚᱱᱟ, ᱱᱟᱥ ᱢᱮᱱᱟᱜ ᱛᱟᱵᱚᱱᱟ, ᱚᱸᱰᱮ ᱵᱷᱚᱞᱵᱷ ᱢᱮᱱᱟᱜ ᱛᱟᱵᱚᱱᱟ, ᱚᱱᱟ ᱵᱷᱚᱞᱵᱷ ᱜᱮ ᱵᱞᱚᱠ ᱠᱟᱱ ᱛᱟᱭᱟ, ᱚᱱᱟ ᱵᱚᱱᱫᱚ ᱟᱠᱟᱱ ᱛᱟᱭᱟ᱾ ᱟᱨ ᱚᱱᱟ ᱡᱟᱦᱟᱸ ᱵᱷᱚᱞᱵᱷ ᱠᱟᱱᱟ, ᱵᱷᱚᱞᱵᱷ ᱫᱚ ᱚᱱᱟ ᱯᱩᱱᱭᱟ ᱵᱷᱚᱞᱵᱷ ᱟᱵᱚᱣᱟᱜ ᱛᱟᱦᱮᱱ ᱛᱟᱦᱮᱸᱫ, ᱚᱱᱟᱨᱮ ᱢᱤᱫᱴᱮᱱ ᱵᱷᱚᱞᱵᱷ ᱫᱚ ᱩᱱᱤᱭᱟᱜ ᱵᱚᱱᱫᱚ ᱟᱠᱟᱱᱟ, ᱢᱟᱱᱮ 80% ᱵᱚᱱᱫᱚ ᱟᱠᱟᱱᱟ᱾ ᱛᱚ ᱩᱱ ᱜᱷᱟᱹᱲᱤᱡ ᱩᱱᱠᱩ ᱠᱚ ᱢᱮᱱ ᱠᱮᱜᱼᱟ ᱡᱮ ᱴᱷᱤᱠ ᱜᱮᱭᱟ, ᱡᱮ ᱨᱟᱱ ᱡᱟᱦᱟᱸ ᱠᱟᱱᱟ, ᱚᱱᱟ ᱨᱟᱱ ᱞᱮ ᱤᱭᱩᱡᱟ, ᱨᱟᱱ ᱤᱭᱩᱡᱽ ᱠᱟᱛᱮ ᱡᱩᱫᱤ ᱚᱱᱟᱨᱮ ᱵᱟᱝ, ᱱᱟᱥ ᱡᱩᱫᱤ ᱵᱟᱝ ᱡᱷᱤᱡᱚᱜᱼᱟ, ᱵᱷᱚᱞᱵᱷ ᱡᱩᱫᱤ ᱵᱟᱝ ᱡᱷᱤᱡᱚᱜᱼᱟ, ᱛᱚ ᱚᱯᱟᱨᱮᱥᱚᱱ ᱦᱩᱭᱩᱜᱼᱟ᱾ ᱛᱚ ᱨᱟᱱ ᱠᱚ ᱤᱭᱩᱡᱽ ᱠᱮᱜᱼᱟ ᱠᱚ, ᱥᱩᱭ ᱠᱮᱫᱮᱭᱟᱠᱚ, ᱟᱹᱰᱤ ᱫᱟᱢ ᱨᱮᱱᱟᱜ ᱠᱚ ᱥᱩᱭ ᱠᱮᱫᱮᱭᱟ᱾ ᱥᱩᱭ ᱠᱟᱛᱮ 2 ᱫᱤᱱ ᱦᱩᱭᱱᱟ, 2 ᱫᱤᱱ ᱵᱟᱫᱽ ᱩᱱᱠᱩ ᱠᱚ ᱢᱮᱱᱮᱜᱼᱟ ᱡᱮ ᱚᱱᱟ ᱫᱚ ᱵᱟᱝ ᱠᱷᱩᱞᱟᱹᱣ ᱞᱮᱱᱟ, ᱚᱱᱟ ᱡᱟᱦᱟᱸ ᱚᱸᱰᱮ ᱠᱷᱩᱱ, ᱢᱟᱱᱮ ᱵᱞᱟᱰ ᱡᱟᱦᱟᱸ ᱡᱟᱢ ᱟᱠᱟᱱ ᱛᱟᱦᱮᱱᱟ, ᱚᱱᱟ ᱫᱚ ᱵᱟᱝ, ᱢᱟᱱᱮ ᱠᱷᱩᱞᱟᱹᱣ ᱞᱮᱱᱟ᱾ ᱵᱟᱝ ᱠᱷᱩᱞᱟᱹᱣ ᱞᱮᱱᱠᱷᱟᱱ ᱩᱱᱠᱩ ᱠᱚ ᱢᱮᱱᱮᱜᱼᱟ ᱡᱮ ᱱᱚᱣᱟ ᱨᱮᱱᱟᱜ ᱫᱚ ᱚᱯᱟᱨᱮᱥᱚᱱ ᱦᱩᱭᱩᱜᱼᱟ᱾ ᱛᱚ ᱚᱸᱰᱮ ᱜᱮ ᱟᱥᱟᱨᱯᱤ ᱦᱚᱥᱯᱤᱴᱟᱞ ᱨᱮᱜᱮ ᱛᱟᱦᱮᱸ ᱠᱟᱱᱟᱭ, ᱚᱸᱰᱮ 3 ᱫᱤᱱ ᱜᱟᱱᱮ ᱛᱟᱦᱮᱸ ᱞᱮᱱᱟ᱾ ᱛᱚ 3 ᱫᱤᱱ ᱨᱮᱜᱮ ᱟᱹᱰᱤ ᱟᱭᱢᱟ ᱵᱤᱞ ᱦᱩᱭᱱᱟ, ᱚᱸᱰᱮ ᱟᱹᱰᱤ ᱟᱭᱢᱟ ᱠᱷᱚᱨᱪᱟ ᱦᱩᱭᱱᱟ᱾ ᱪᱮᱫᱟᱜ ᱥᱮ ᱚᱸᱰᱮ ᱵᱮᱰ ᱪᱟᱨᱡᱽ ᱠᱚ, ᱢᱟᱱᱮ ᱫᱷᱟᱱᱵᱟᱫᱽ ᱨᱮᱱᱟᱜ ᱥᱮ ᱚᱱᱟ ᱮᱨᱤᱭᱟ ᱨᱮᱱᱟᱜ ᱥᱟᱱᱟᱢ ᱠᱷᱚᱱ ᱢᱟᱦᱝᱜᱟ ᱦᱚᱥᱯᱤᱴᱟᱞ ᱠᱟᱱᱟ᱾ ᱛᱚ ᱚᱸᱰᱮ ᱛᱟᱦᱮᱸ ᱨᱮᱱᱟᱜ ᱜᱮ, ᱵᱮᱰ ᱪᱟᱨᱡᱽ ᱨᱮᱱᱟᱜ ᱜᱮ, ᱟᱨ ᱥᱤᱥᱤᱭᱩ ᱨᱮᱠᱚ ᱫᱚᱦᱚ ᱠᱟᱫᱮ ᱛᱟᱦᱮᱸᱫ, ᱚᱱᱟ ᱠᱚ ᱛᱮᱜᱮ ᱟᱹᱰᱤ ᱟᱭᱢᱟ ᱠᱷᱚᱨᱪᱟ ᱦᱩᱭᱱᱟ᱾ ᱛᱚ ᱚᱱᱟ ᱛᱟᱭᱚᱢ ᱜᱚᱴᱟ ᱦᱩᱭᱱᱟ ᱡᱮ ᱱᱚᱰᱮ ᱫᱚ ᱵᱟᱵᱚᱱ ᱫᱟᱲᱮᱭᱟᱭᱟ, ᱛᱚ ᱫᱮᱞᱟᱝ ᱵᱚᱱ ᱤᱫᱤᱭᱮᱭᱟ, ᱨᱤᱢᱥ ᱵᱚᱱ ᱤᱫᱤᱭᱮᱭᱟ᱾ ᱛᱚ ᱨᱤᱢᱥ, ᱟᱞᱮ ᱱᱤᱛᱚᱜ ᱫᱚ ᱨᱤᱢᱥ ᱨᱮᱜᱮ ᱱᱚᱰᱮ ᱢᱤᱱᱟᱹᱧᱟ ᱦᱟᱸᱜ, ᱟᱨ ᱱᱚᱰᱮ ᱨᱤᱢᱥ ᱜᱮᱞᱮ ᱟᱹᱜᱩ ᱠᱟᱫᱮᱭᱟ, ᱨᱤᱢᱥ ᱨᱟᱸᱪᱤ ᱨᱮᱜᱮ᱾ ᱛᱚ ᱱᱚᱰᱮ ᱦᱚᱸ ᱰᱚᱠᱴᱚᱨ ᱴᱷᱮᱱ ᱧᱟᱯᱟᱢ ᱦᱩᱭᱱᱟ, ᱛᱚ ᱰᱚᱠᱴᱚᱨ ᱴᱷᱮᱱ ᱠᱚ ᱢᱮᱱᱮᱜᱼᱟ ᱡᱮ ᱟᱭᱩᱥᱢᱟᱱ ᱠᱟᱨᱰ ᱛᱮᱦᱚᱸ ᱦᱩᱭᱩᱜ ᱜᱮᱭᱟ, ᱢᱮᱱᱠᱷᱟᱱ ᱚᱱᱟ ᱛᱮᱫᱚ ᱟᱹᱰᱤ ᱞᱮᱴᱚᱜ ᱦᱩᱭᱩᱜᱼᱟ᱾ ᱛᱚ ᱚᱱᱟᱛᱮ ᱩᱱᱠᱩ ᱠᱚ ᱢᱮᱱᱮᱜᱼᱟ ᱱᱚᱰᱮ ᱦᱚᱸ ᱯᱚᱭᱥᱟ ᱞᱟᱜᱟᱜ ᱜᱮᱭᱟ, 1 ᱞᱟᱠᱷ ᱠᱷᱚᱱ 1.5 ᱞᱟᱠᱷ ᱴᱟᱠᱟ ᱱᱚᱰᱮ ᱠᱷᱚᱨᱪᱟ ᱦᱩᱭ ᱫᱟᱲᱮᱭᱟᱜᱼᱟ᱾ ᱟᱨ ᱚᱱᱟ ᱛᱟᱭᱚᱢ ᱟᱨ ᱮᱴᱟᱜ ᱠᱷᱚᱨᱪᱟ ᱢᱟ ᱢᱮᱱᱟᱜ ᱜᱮᱭᱟ, ᱟᱨ ᱟᱞᱮ ᱱᱚᱰᱮ ᱩᱱᱤ ᱥᱟᱶ ᱛᱮᱞᱮ ᱦᱮᱡ ᱟᱠᱟᱱᱟ, ᱟᱞᱮᱭᱟᱜ ᱡᱚᱢ ᱧᱩ ᱠᱷᱚᱨᱪᱟ ᱥᱮ ᱟᱨᱦᱚᱸ ᱮᱴᱟᱜᱟᱜ ᱟᱹᱰᱤ ᱟᱭᱢᱟ ᱠᱷᱚᱨᱪᱟ ᱢᱟ ᱢᱮᱱᱟᱜ ᱜᱮᱭᱟ᱾ ᱛᱚ ᱚᱱᱟ ᱤᱭᱟᱹᱛᱮ ᱟᱹᱰᱤ ᱫᱤᱠᱠᱟᱛ ᱨᱮᱱᱟᱜ ᱠᱟᱛᱷᱟ ᱠᱟᱱ ᱜᱮᱭᱟ ᱡᱮ, ᱢᱟᱱᱮ ᱚᱱᱟ ᱛᱮᱦᱚᱸ ᱦᱩᱭᱩᱜ ᱜᱮᱭᱟ, ᱞᱮᱠᱤᱱ ᱞᱮᱴᱚᱜᱼᱟ᱾ ᱟᱨ ᱞᱮᱴ ᱞᱮᱱᱠᱷᱟᱱ ᱫᱚ ᱱᱩᱭ ᱡᱩᱣᱟᱹᱱ ᱠᱚᱲᱟ ᱠᱟᱱᱟᱭ, ᱟᱨ ᱡᱩᱣᱟᱹᱱ ᱠᱚᱲᱟ ᱠᱟᱱᱟᱭ, ᱡᱩᱫᱤ ᱞᱮᱴ ᱦᱩᱭᱩᱜ ᱛᱟᱭᱟ, ᱛᱚ ᱯᱷᱤᱨ ᱵᱟᱹᱲᱛᱤ ᱫᱟᱲᱮᱭᱟᱜ ᱛᱟᱭᱟ, ᱵᱟᱹᱲᱛᱤ ᱫᱟᱲᱮᱭᱟᱜ ᱠᱷᱟᱡ ᱟᱨᱦᱚᱸ ᱡᱟᱹᱥᱛᱤ ᱚᱱᱠᱟ ᱵᱟᱲᱟ ᱚᱯᱟᱨᱮᱥᱚᱱ ᱨᱮᱱᱟᱜ ᱫᱚᱨᱠᱟᱨ ᱯᱟᱲᱟᱣ ᱫᱟᱲᱮᱭᱟᱜᱼᱟ᱾ ᱦᱮᱸ, ᱛᱚ ᱚᱱᱟᱛᱮ ᱩᱱᱠᱩ ᱠᱚ ᱢᱮᱱ ᱠᱮᱜᱼᱟ, ᱡᱩᱫᱤ ᱯᱮ ᱩᱥᱟᱹᱨᱟ ᱦᱚᱪᱚᱭᱟ ᱛᱚ ᱯᱚᱭᱥᱟ ᱛᱮ ᱚᱯᱟᱨᱮᱥᱚᱱ ᱦᱚᱪᱚᱭᱮ ᱯᱮ, ᱟᱨ ᱚᱱᱟ ᱠᱷᱟᱱ ᱢᱟ ᱞᱮᱴ ᱦᱩᱭᱩᱜᱼᱟ᱾ ᱛᱚ ᱚᱱᱟ ᱤᱭᱟᱹᱛᱮ ᱱᱤᱛ ᱡᱟᱦᱟᱱᱟᱜ ᱜᱮ ᱦᱩᱭ ᱫᱟᱲᱮᱭᱟᱜᱼᱟ, ᱦᱩᱭ ᱫᱟᱲᱮᱭᱟᱜᱼᱟ ᱡᱮ ᱠᱚᱢ ᱧᱚᱜ ᱛᱮᱦᱚᱸ ᱦᱩᱭ ᱫᱟᱲᱮᱭᱟᱜᱼᱟ, ᱟᱨ ᱠᱷᱟᱡ ᱟᱹᱰᱤ ᱡᱟᱹᱥᱛᱤ ᱦᱚᱸ ᱠᱷᱚᱨᱪᱟ ᱫᱟᱲᱮᱭᱟᱜᱼᱟ, ᱟᱨ ᱡᱟᱫᱟ ᱪᱟᱱᱥ ᱢᱮᱱᱟᱜᱼᱟ ᱡᱮ ᱡᱟᱫᱟ ᱜᱮ ᱠᱷᱚᱨᱪᱟᱜᱼᱟ᱾ ᱛᱚ ᱚᱱᱟ ᱤᱭᱟᱹᱛᱮ ᱤᱧ ᱛᱮᱦᱮᱧ ᱟᱯᱮ ᱡᱚᱛᱚ ᱡᱟᱦᱟᱸ ᱦᱟᱸᱥᱫᱟ ᱞᱟᱭᱤᱵᱷ ᱨᱮᱱ ᱡᱟᱦᱟᱸ ᱛᱤᱱᱟᱹᱜ ᱜᱮ ᱵᱷᱤᱭᱩᱣᱟᱨ ᱢᱮᱱᱟᱜ ᱯᱮᱭᱟ, ᱥᱟᱱᱟᱢ ᱠᱚᱧ ᱢᱮᱛᱟ ᱯᱮᱭᱟ ᱡᱮ ᱡᱩᱫᱤ ᱟᱯᱮ ᱯᱮ ᱫᱟᱲᱮᱭᱟᱜᱼᱟ, ᱛᱚᱵᱮ ᱱᱩᱭ ᱦᱟᱸᱥᱫᱟ ᱞᱟᱭᱤᱵᱷ ᱞᱟᱹᱜᱤᱫ, ᱱᱩᱭ ᱥᱩᱵᱷᱟᱥ ᱦᱟᱸᱥᱫᱟ ᱞᱟᱹᱜᱤᱫ, ᱟᱵᱚᱨᱮᱱ ᱡᱟᱦᱟᱸᱭ ᱰᱟᱭᱨᱮᱠᱴᱚᱨ ᱨᱟᱭᱴᱟᱨ ᱠᱟᱱᱟᱭ, ᱟᱵᱚ ᱞᱟᱹᱜᱤᱫ ᱟᱹᱰᱤᱜᱟᱱ ᱥᱚᱨᱴ ᱯᱷᱤᱞᱢᱮ ᱵᱮᱱᱟᱣ ᱠᱟᱜᱼᱟ, ᱟᱹᱰᱤᱜᱟᱱ ᱱᱚᱝᱠᱟ ᱢᱳᱴᱤᱵᱷᱮᱥᱚᱱ ᱵᱷᱤᱰᱤᱭᱳ ᱵᱮᱱᱟᱣ ᱠᱟᱜᱼᱟ, ᱥᱟᱶᱛᱮ ᱱᱚᱝᱠᱟ ᱤᱱᱴᱟᱨᱵᱷᱤᱭᱩ ᱵᱷᱤᱰᱤᱭᱳ ᱠᱚᱦᱚᱸᱭ ᱵᱮᱱᱟᱣ ᱠᱟᱜᱼᱟ᱾ ᱱᱩᱭ ᱞᱟᱹᱜᱤᱫ ᱟᱯᱮ ᱡᱟᱦᱟᱸ ᱛᱤᱱᱟᱹᱜ ᱜᱮᱯᱮ ᱫᱟᱲᱮᱭᱟᱜᱼᱟ, ᱡᱟᱦᱟᱸ ᱛᱤᱱᱟᱹᱜ ᱜᱮ, 100 ᱴᱟᱠᱟ, 50 ᱴᱟᱠᱟ ᱥᱮ 1000 ᱴᱟᱠᱟ, ᱡᱟᱦᱟᱸ ᱛᱤᱱᱟᱹᱜ ᱜᱮ ᱟᱯᱮᱭᱟᱜ ᱡᱟᱦᱟᱸ ᱛᱤᱱᱟᱹᱜ ᱜᱮ ᱥᱚᱪᱪᱷᱚᱢ ᱢᱮᱱᱟᱜᱼᱟ, ᱩᱱᱟᱹᱜ ᱮᱢᱚᱜ ᱛᱟᱵᱚᱱ ᱯᱮ᱾ ᱟᱨ ᱩᱱᱤᱭᱟᱜ ᱡᱟᱦᱟᱸ ᱵᱮᱝᱠ ᱰᱤᱴᱮᱞ ᱠᱟᱱᱟ, ᱚᱱᱟ ᱦᱚᱸ ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱵᱚᱠᱥ ᱨᱮ ᱛᱟᱦᱮᱱᱟ, ᱟᱨ ᱚᱱᱟ ᱥᱟᱶᱛᱮ ᱱᱩᱭᱟᱜ ᱯᱮᱴᱤᱮᱢ ᱱᱚᱢᱵᱚᱨ ᱠᱚᱦᱚᱸ ᱛᱟᱦᱮᱱᱟ, ᱥᱟᱱᱟᱢ ᱛᱟᱦᱮᱱᱟ᱾ ᱡᱟᱦᱟᱸᱴᱟᱜ ᱛᱮᱜᱮ ᱟᱯᱮ ᱯᱮ ᱯᱮᱢᱮᱱᱴ ᱫᱟᱲᱮᱭᱟᱜᱼᱟ, ᱮᱢ ᱫᱟᱲᱮᱭᱟᱜᱼᱟ ᱯᱮ, ᱫᱟᱱ ᱯᱮ ᱮᱢ ᱫᱟᱲᱮᱭᱟᱜᱼᱟ, ᱡᱟᱦᱟᱸ ᱛᱤᱱᱟᱹᱜ ᱜᱮ ᱮᱢᱚᱜ ᱛᱟᱵᱚᱱ ᱯᱮ᱾ ᱪᱮᱫᱟᱜ ᱥᱮ ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ ᱡᱮ ᱱᱩᱭ ᱱᱚᱝᱠᱟ ᱚᱵᱚᱥᱛᱷᱟ ᱨᱮ ᱢᱮᱱᱟᱭᱟ, ᱟᱨ ᱟᱡ ᱵᱟᱵᱟ ᱦᱚᱸ ᱚᱱᱠᱟ ᱜᱮ ᱵᱷᱟᱹᱜᱤ ᱚᱵᱚᱥᱛᱷᱟ ᱩᱱᱤᱭᱟᱜ ᱵᱟᱹᱱᱩᱜ ᱛᱟᱭᱟ, ᱩᱱᱤᱭᱟᱜ ᱨᱮᱦᱚᱸ ᱨᱟᱱ ᱨᱮ ᱯᱚᱭᱥᱟ ᱠᱷᱚᱨᱚᱪᱚᱜ ᱛᱟᱦᱮᱱᱟ, ᱩᱱᱤ ᱥᱮᱫ ᱦᱚᱸ ᱟᱭᱢᱟ ᱯᱚᱭᱥᱟ ᱠᱷᱚᱨᱚᱪ ᱟᱠᱟᱱᱟ᱾ ᱟᱨ ᱚᱱᱟ ᱛᱟᱭᱚᱢ ᱟᱡ ᱵᱟᱹᱦᱩ, ᱟᱨ ᱩᱱᱤ ᱫᱚ ᱯᱟᱞᱮ ᱵᱟᱯᱮ ᱵᱟᱲᱟᱭᱟ ᱦᱟᱸᱜ, ᱵᱟᱹᱦᱩ ᱢᱮᱱᱟᱭ ᱛᱟᱭᱟ, ᱵᱟᱨᱭᱟ ᱜᱤᱫᱽᱨᱟᱹ ᱢᱮᱱᱟᱜ ᱠᱤᱱᱟ᱾ ᱟᱨ ᱵᱟᱹᱦᱩᱣᱟᱜ ᱦᱚᱸ ᱚᱯᱟᱨᱮᱥᱚᱱ ᱦᱩᱭ ᱠᱟᱱᱟ, ᱦᱚᱞᱟ ᱢᱟᱦᱫᱮᱨ ᱜᱮ ᱚᱯᱟᱨᱮᱥᱚᱱ ᱦᱩᱭ ᱠᱟᱱᱟ, ᱩᱱᱤ ᱜᱚᱨᱵᱷᱚᱵᱚᱛᱤ ᱛᱟᱦᱮᱸ ᱠᱟᱱᱟ, ᱛᱚ ᱚᱯᱟᱨᱮᱥᱚᱱ ᱠᱟᱛᱮ ᱜᱮ ᱜᱤᱫᱽᱨᱟᱹ ᱦᱩᱭ ᱠᱟᱱᱟ᱾ ᱛᱚ ᱱᱚᱝᱠᱟ ᱠᱟᱛᱮ ᱟᱹᱰᱤ ᱟᱭᱢᱟ ᱩᱱᱤᱭᱟᱜ ᱠᱷᱚᱨᱚᱪ ᱟᱠᱟᱱᱟ᱾ ᱛᱚ ᱚᱱᱟ ᱤᱭᱟᱹᱛᱮ ᱤᱧ ᱟᱯᱮ ᱴᱷᱮᱱ ᱤᱧ ᱟᱨᱫᱟᱥᱚᱜᱼᱟ ᱡᱮ ᱡᱩᱫᱤ ᱦᱩᱭ ᱫᱟᱲᱮᱭᱟᱜᱼᱟ, ᱛᱚ ᱡᱟᱦᱟᱸ ᱛᱤᱱᱟᱹᱜ ᱜᱮ 50, 100 ᱴᱟᱠᱟ, ᱡᱟᱦᱟᱸ ᱛᱤᱱᱟᱹᱜ ᱜᱮ ᱯᱚᱭᱥᱟ ᱮᱢᱚᱜ ᱛᱟᱵᱚᱱ ᱯᱮ, ᱡᱮᱢᱚᱱ ᱱᱩᱭᱟᱜ ᱤᱞᱟᱡᱽ ᱢᱚᱡᱽ ᱛᱮ ᱦᱩᱭ ᱫᱟᱲᱮᱭᱟᱜᱼᱟ ᱟᱨ ᱟᱵᱚ ᱱᱩᱭᱟᱜ ᱡᱤᱱᱫᱮᱜᱤ ᱵᱚᱱ ᱵᱟᱧᱪᱟᱣ ᱫᱟᱲᱮᱭᱟᱜ᱾ ᱟᱨ ᱱᱩᱭᱟᱜ ᱡᱤᱱᱫᱮᱜᱤ ᱵᱚᱱ ᱵᱟᱧᱪᱟᱣ ᱞᱮᱠᱷᱟᱱ ᱟᱵᱚᱣᱟᱜ ᱥᱚᱢᱟᱡᱽ ᱞᱟᱹᱜᱤᱫ ᱟᱹᱰᱤ ᱢᱟᱨᱟᱝ, ᱢᱟᱱᱮ, ᱵᱮᱥ ᱦᱩᱭᱩᱜᱼᱟ᱾ ᱟᱨ ᱥᱟᱶᱛᱮ ᱱᱩᱭ ᱦᱚᱸᱭ ᱵᱩᱡᱷᱟᱹᱣᱟ ᱥᱮ ᱟᱨᱦᱚᱸ ᱫᱤᱥᱚᱢ ᱨᱮᱱ ᱦᱚᱲ ᱦᱚᱸᱠᱚ ᱵᱩᱡᱷᱟᱹᱣᱟ ᱡᱮ ᱱᱩᱠᱩ ᱥᱚᱢᱟᱡᱽ ᱨᱮᱱ ᱦᱚᱲᱟᱜ ᱡᱩᱢᱤᱫ ᱢᱮᱱᱟᱜ ᱛᱟᱠᱚᱣᱟ ᱟᱨ ᱦᱟᱹᱱᱤ ᱱᱟᱹᱭ ᱠᱚ ᱦᱮᱞᱯ ᱡᱚᱝ ᱠᱟᱱ ᱛᱟᱦᱮᱱᱟ᱾ ᱛᱚ ᱱᱚᱝᱠᱟ ᱠᱟᱛᱮ, ᱢᱟᱱᱮ, ᱟᱹᱰᱤ ᱵᱮᱥ ᱦᱩᱭᱩᱜᱼᱟ᱾ ᱤᱱᱟᱹᱠᱷᱟᱱ ᱟᱵᱚ ᱡᱩᱫᱤ ᱱᱩᱭᱟᱜ ᱡᱤᱱᱫᱮᱜᱤ ᱡᱩᱫᱤ ᱵᱚᱱ ᱵᱟᱧᱪᱟᱣ ᱫᱟᱲᱮᱭᱟᱜ ᱠᱷᱟᱱ ᱟᱵᱚᱣᱟᱜ ᱯᱩᱭᱥᱟᱹ ᱛᱮ᱾ ᱛᱚ ᱴᱷᱤᱠ ᱜᱮᱭᱟ, ᱱᱚᱣᱟ ᱜᱮ ᱠᱟᱛᱷᱟ ᱨᱮᱱᱟᱜ ᱛᱟᱦᱮᱸ ᱠᱟᱱᱟ᱾ ᱡᱟᱫᱟ ᱢᱟ ᱡᱟᱦᱟᱱᱟᱜ ᱜᱟᱞᱢᱟᱨᱟᱣ ᱢᱟ ᱵᱟᱝ ᱥᱟᱱᱟ ᱠᱟᱱᱟ, ᱟᱹᱰᱤ ᱫᱩᱠ ᱵᱩᱡᱷᱟᱹᱜ ᱠᱟᱱᱟ᱾ ᱤᱧ ᱦᱚᱸ, ᱢᱟᱱᱮ, ᱤᱧ ᱦᱚᱸ ᱱᱤᱱᱟᱹᱜ ᱜᱟᱛᱮ ᱠᱟᱱᱟᱭ ᱟᱨ ᱱᱤᱱᱟᱹᱜ ᱞᱤᱧ ᱜᱟᱛᱮᱜ ᱠᱟᱱᱟ, ᱱᱤᱱᱟᱹᱜ ᱞᱤᱧ ᱜᱟᱛᱮᱜ ᱛᱟᱦᱮᱱᱟ ᱡᱮ ᱤᱧ ᱱᱤᱱᱟᱹᱜ ᱫᱩᱠᱤᱧ ᱵᱩᱡᱷᱟᱹᱣ ᱮᱫᱟ, ᱟᱹᱰᱤ ᱫᱩᱠᱤᱧ ᱵᱩᱡᱷᱟᱹᱣ ᱮᱫᱟ ᱡᱮ ᱤᱧ ᱦᱚᱸ ᱨᱟᱨᱟᱜ ᱜᱮ ᱥᱟᱱᱟᱭᱮᱫᱤᱧ ᱠᱟᱱᱟ᱾ ᱢᱮᱱᱠᱷᱟᱱ ᱪᱤᱠᱟᱹᱭᱟᱢ? ᱪᱮᱫᱟᱜ ᱥᱮ ᱩᱱᱤ ᱡᱩᱫᱤ ᱯᱮᱥᱮᱱᱴ ᱠᱟᱱᱟ, ᱛᱚ ᱱᱤᱝᱠᱟᱱ ᱦᱚᱲ ᱦᱚᱸ ᱡᱩᱫᱤ ᱩᱱᱟᱹᱜ ᱡᱩᱫᱤᱢ ᱟᱨᱜᱮᱢ ᱤᱢᱳᱥᱚᱱᱟᱞᱚᱜᱼᱟ ᱥᱮ ᱟᱨᱦᱚᱸᱢ ᱫᱩᱠᱩᱜ ᱟᱢ, ᱛᱚ ᱯᱟᱞᱮᱱ ᱤᱧ ᱦᱚᱸ ᱯᱟᱞᱮᱧ ᱵᱤᱢᱟᱨ ᱫᱟᱲᱮᱭᱟᱜᱼᱟ, ᱟᱞᱮ ᱠᱚᱦᱚᱸ ᱞᱮ ᱵᱤᱢᱟᱨ ᱫᱟᱲᱮᱭᱟᱜᱼᱟ᱾ ᱚᱱᱟ ᱤᱭᱟᱹᱛᱮ, ᱢᱟᱱᱮ, ᱥᱟᱦᱟᱣ ᱦᱩᱭᱩᱜ ᱠᱟᱱᱟ ᱟᱨ ᱢᱟᱱᱮ ᱢᱚᱴ ᱠᱟᱛᱮ ᱛᱟᱦᱮᱱ ᱦᱩᱭᱩᱜ ᱠᱟᱱᱟ ᱡᱮ ᱩᱱᱤ ᱵᱤᱢᱟᱨ ᱟᱠᱟᱱ ᱠᱷᱟᱡ ᱤᱧ ᱫᱚ ᱠᱮᱴᱮᱡ ᱜᱤᱧ ᱛᱟᱦᱮᱱᱟ, ᱤᱧ ᱠᱮᱴᱮᱡ ᱤᱧ ᱛᱟᱦᱮᱱ ᱠᱷᱟᱱ ᱜᱮ ᱩᱱᱤ ᱡᱟᱦᱟᱱᱟᱜ ᱨᱮ ᱦᱟᱱᱟ ᱱᱚᱣᱟ ᱨᱤᱧ ᱢᱚᱫᱚᱫ ᱫᱟᱲᱮᱭᱟᱭᱟ᱾ ᱛᱚᱵᱮ ᱴᱷᱤᱠ ᱜᱮᱭᱟ, ᱱᱤᱱᱟᱹᱜ ᱜᱮ ᱠᱟᱛᱷᱟ ᱛᱟᱦᱮᱱᱟ ᱡᱮ ᱡᱟᱦᱟᱸ ᱛᱤᱱᱟᱹᱜ ᱜᱮ ᱢᱟ ᱟᱯᱮ ᱯᱮ ᱫᱟᱲᱮᱭᱟᱜ ᱛᱟᱵᱚᱱᱟ, ᱡᱟᱦᱟᱸ ᱛᱤᱱᱟᱹᱜ ᱜᱮ 50, 100 ᱴᱟᱠᱟ, 1000 ᱴᱟᱠᱟ, 500 ᱴᱟᱠᱟ, ᱡᱟᱦᱟᱸ ᱞᱮᱠᱟ ᱟᱯᱮᱭᱟᱜ ᱤᱱᱠᱟᱢ ᱢᱮᱱᱟᱜᱼᱟ, ᱚᱱᱟ ᱦᱤᱥᱟᱹᱵ ᱛᱮ ᱟᱯᱮ ᱮᱢᱚᱜ ᱛᱟᱵᱚᱱ ᱯᱮ, ᱡᱟᱠᱮ ᱱᱩᱭᱟᱜ ᱡᱤᱣᱤ ᱵᱚᱱ ᱵᱟᱧᱪᱟᱣ ᱫᱟᱲᱮᱭᱟᱜ ᱟᱨ ᱱᱩᱭ ᱟᱨᱦᱚᱸ ᱫᱚᱵᱟᱨᱟ ᱱᱟᱯᱟᱭ ᱠᱟᱛᱮ ᱟᱵᱚ ᱞᱟᱹᱜᱤᱫ ᱢᱚᱡᱽ ᱢᱚᱡᱽ ᱥᱚᱨᱴ ᱯᱷᱤᱞᱢ ᱮ ᱟᱹᱜᱩᱭ, ᱟᱵᱚ ᱞᱟᱹᱜᱤᱫ ᱢᱚᱡᱽ ᱢᱚᱡᱽ ᱵᱷᱤᱰᱤᱭᱳ ᱟᱹᱜᱩᱭ᱾ ᱟᱨ ᱥᱟᱶᱛᱮ ᱥᱚᱢᱟᱡᱽ ᱠᱟᱹᱢᱤ ᱨᱮ ᱡᱟᱦᱟᱸ ᱱᱩᱭ ᱢᱮᱱᱟᱭᱟ, ᱱᱩᱭ ᱟᱹᱰᱤ ᱡᱟᱹᱥᱛᱤ ᱨᱤᱠᱤᱲ ᱢᱚᱱᱮᱛᱮ ᱥᱚᱢᱟᱡᱽ ᱠᱟᱹᱢᱤ ᱨᱮ ᱢᱮᱱᱟᱭᱟ᱾ ᱡᱮᱢᱚᱱ ᱠᱩᱲᱢᱤ ᱡᱟᱦᱟᱸ ᱠᱚ ST ᱨᱮᱠᱚ ᱥᱟᱢᱤᱞᱚᱜ ᱠᱟᱱᱟ, ᱚᱱᱟ ᱟᱱᱫᱳᱞᱚᱱ ᱨᱮᱦᱚᱸ ᱱᱩᱭ ᱟᱹᱰᱤ ᱡᱟᱹᱥᱛᱤ ᱥᱮᱞᱮᱫ ᱨᱮ ᱢᱮᱱᱟᱭᱟ᱾ ᱥᱟᱶᱛᱮ ᱜᱨᱟᱢ ᱥᱟᱵᱷᱟ ᱡᱟᱦᱟᱸ ᱟᱱᱫᱳᱞᱚᱱ ᱟᱵᱚ ᱵᱚ ᱦᱩᱭ ᱦᱚᱪᱚᱭᱮᱫᱟ, ᱚᱱᱟ ᱨᱮᱦᱚᱸ ᱟᱹᱰᱤ ᱡᱟᱹᱥᱛᱤ ᱥᱮᱞᱮᱫ ᱢᱮᱱᱟᱭᱟ᱾ ᱥᱟᱶᱛᱮ ᱡᱟᱦᱟᱱᱟᱜ ᱜᱮ ᱟᱵᱚ ᱟᱱᱫᱳᱞᱚᱱ ᱦᱩᱭᱩᱜ ᱠᱟᱱᱟ, ᱥᱟᱱᱟᱢᱟᱜ ᱨᱮ ᱱᱩᱭ ᱜᱚᱲᱚᱭ ᱛᱟᱦᱮᱱ ᱛᱟᱦᱮᱱᱟ᱾ ᱛᱚ ᱱᱩᱭ ᱫᱚ ᱢᱤᱫᱴᱮᱱ ᱟᱵᱚ ᱥᱚᱢᱟᱡᱽ ᱨᱮᱱ ᱢᱤᱫᱴᱮᱱ ᱥᱚᱢᱟᱡᱽ ᱥᱩᱥᱟᱹᱨᱤᱭᱟᱹ ᱞᱮᱠᱟ ᱠᱟᱱᱟᱭ, ᱡᱮ ᱱᱩᱭ ᱫᱣᱟᱨᱟ ᱟᱹᱰᱤᱜᱟᱱ ᱠᱟᱹᱢᱤ ᱦᱩᱭ ᱫᱟᱲᱮᱭᱟᱜᱼᱟ ᱛᱟᱭᱚᱢ ᱛᱮ ᱟᱵᱚᱣᱟᱜ ᱥᱚᱢᱟᱡᱽ ᱞᱟᱹᱜᱤᱫ᱾ ᱛᱚ ᱚᱱᱟ ᱤᱭᱟᱹᱛᱮ ᱪᱚᱞᱚ, ᱤᱱᱟᱹᱜ ᱜᱤᱧ ᱢᱮᱱᱟ, ᱡᱟᱹᱥᱛᱤ ᱫᱚ ᱵᱟᱹᱧ ᱢᱮᱱᱟ᱾ ᱱᱚᱣᱟ ᱢᱮᱱ ᱠᱟᱛᱮ ᱜᱤᱧ ᱢᱩᱪᱟᱹᱫ ᱮᱫᱟ᱾ ᱢᱟ ᱡᱟᱦᱟᱸ ᱛᱤᱱᱟᱹᱜ ᱜᱮᱯᱮ ᱫᱟᱲᱮᱭᱟᱜᱼᱟ, ᱢᱟ ᱮᱢ ᱛᱟᱵᱚᱱ ᱯᱮ᱾ ᱢᱟ ᱢᱩᱪᱟᱹᱫ ᱡᱚᱦᱟᱨ᱾